ᱥᱟᱱᱟᱢ ᱠᱚ ᱡᱚᱦᱟᱨ, ᱥᱟᱱᱛᱟᱞᱤ ᱟᱲᱟᱝ ᱨᱮᱧ ᱟᱛᱟᱝ ᱫᱟᱨᱟᱢᱮᱫ ᱯᱮᱭᱟ᱾ ᱛᱚ ᱤᱧ ᱛᱮᱦᱮᱧ ᱦᱮᱡ ᱟᱠᱟᱱᱟ ᱱᱚᱛᱮ ᱫᱷᱟᱱᱵᱟᱫᱽ ᱡᱤᱞᱟᱹ ᱥᱮᱫ, ᱱᱤᱨᱥᱟ ᱯᱨᱚᱠᱷᱚᱸᱰ ᱥᱮᱫ᱾ ᱚᱸᱰᱮ ᱢᱤᱫᱴᱮᱱ ᱛᱮᱛᱩᱞᱤᱭᱟ ᱢᱳᱲ ᱢᱮᱱᱟᱜᱼᱟ, ᱚᱸᱰᱮ ᱜᱮ ᱢᱤᱫᱴᱮᱱ ᱦᱚᱥᱯᱤᱴᱟᱞ ᱢᱮᱱᱟᱜᱼᱟ᱾ ᱚᱸᱰᱮ ᱜᱮ ᱤᱧ ᱜᱚᱜᱚᱧ ᱟᱹᱜᱩ ᱟᱠᱟᱫᱮᱭᱟ ᱱᱚᱰᱮ ᱨᱟᱱ ᱦᱚᱪᱚᱭ ᱞᱟᱹᱜᱤᱫ᱾ ᱩᱱᱤ ᱨᱩᱣᱟᱹᱭᱮᱫᱮ ᱠᱟᱱ ᱛᱟᱦᱮᱸᱫ, ᱟᱹᱰᱤ ᱡᱟᱹᱥᱛᱤ ᱨᱩᱣᱟᱹᱭᱮᱫᱮ ᱠᱟᱱ ᱛᱟᱦᱮᱸᱫ᱾ ᱚᱱᱟᱛᱮ ᱦᱚᱞᱟ ᱩᱥᱟᱹᱨᱟ ᱜᱮ ᱥᱮᱛᱟᱜ ᱨᱮ ᱱᱚᱰᱮ ᱦᱮᱡ ᱦᱩᱭᱱᱟ ᱟᱨ ᱱᱚᱰᱮ ᱩᱱᱤ ᱦᱚᱥᱯᱤᱴᱟᱞ ᱨᱮ ᱵᱷᱚᱨᱛᱤ ᱦᱩᱭᱱᱟ᱾ ᱟᱨ ᱛᱚᱵᱮ ᱱᱚᱛᱮ ᱦᱮᱡ ᱠᱟᱛᱮ, ᱟᱨ ᱱᱚᱰᱮ ᱡᱮᱢᱚᱱ ᱦᱚᱥᱯᱤᱴᱟᱞ ᱨᱮ ᱱᱤᱛᱚᱜ ᱱᱚᱝᱠᱟ ᱦᱩᱭ ᱫᱟᱲᱮᱭᱟᱜᱼᱟ ᱡᱮ ᱱᱚᱣᱟ ᱦᱚᱥᱯᱤᱴᱟᱞ ᱨᱮ ᱱᱤᱛᱚᱜ ᱦᱟᱸᱜ ᱟᱞᱮᱭᱟᱜ 10 ᱠᱷᱚᱱ 15 ᱦᱟᱡᱟᱨ ᱴᱟᱠᱟ ᱠᱷᱚᱱ ᱵᱮᱥᱤ ᱦᱚᱸ ᱠᱷᱚᱨᱚᱪ ᱦᱩᱭ ᱫᱟᱲᱮᱭᱟᱜᱼᱟ᱾ ᱪᱮᱫᱟᱜ ᱥᱮ ᱚᱱᱠᱟ ᱡᱟᱦᱟᱱᱟᱜ ᱚᱱᱠᱟ ᱵᱤᱢᱟᱨᱤ ᱦᱟᱸᱜ ᱟᱞᱮ ᱞᱮ ᱢᱮᱱᱮᱫ ᱛᱟᱦᱮᱸᱫ ᱯᱟᱞᱮ ᱡᱚᱱᱰᱤᱥ ᱠᱟᱱᱟ ᱥᱮ ᱢᱮᱞᱮᱨᱤᱭᱟ ᱠᱟᱱᱟ, ᱴᱟᱭᱯᱷᱚᱭᱮᱰ ᱮᱢᱟᱱ ᱠᱟᱱᱟ, ᱛᱚ ᱢᱮᱱᱠᱷᱟᱱ ᱚᱱᱟ ᱠᱚᱫᱚ ᱵᱟᱝ ᱩᱰᱩᱠ ᱞᱮᱱᱟ᱾ ᱛᱚ ᱩᱱᱤᱭᱟᱜ ᱵᱤᱯᱤ ᱞᱳ ᱜᱮᱛᱟᱭᱟ, ᱢᱟᱱᱮ ᱟᱹᱰᱤ ᱡᱟᱹᱥᱛᱤ ᱠᱚᱢᱡᱳᱨ ᱜᱮᱭᱟᱭ᱾ ᱟᱨ ᱚᱱᱟ ᱥᱟᱶᱛᱮ ᱟᱨᱦᱚᱸ ᱛᱷᱚᱲᱟ ᱜᱟᱱ ᱮᱴᱟᱜᱟᱜ ᱯᱨᱚᱵᱞᱮᱢ ᱢᱮᱱᱟᱜ ᱛᱟᱭᱟ, ᱮᱴᱟᱜᱟᱱ ᱦᱟᱹᱥᱩ ᱢᱮᱱᱟᱜ ᱛᱟᱭᱟ᱾ ᱚᱱᱟ ᱠᱚ ᱠᱷᱟᱹᱛᱤᱨ ᱛᱮ ᱩᱱᱟᱹᱜ ᱫᱚ ᱦᱟᱸᱜ ᱵᱟᱝ ᱠᱷᱚᱨᱪᱟᱜᱼᱟ᱾ ᱛᱚ 10 ᱠᱷᱚᱱ 15-20 ᱦᱟᱡᱟᱨ ᱴᱟᱠᱟ ᱯᱟᱞᱮ ᱠᱷᱚᱨᱪᱟ ᱦᱚᱸ ᱠᱷᱚᱨᱪᱟ ᱫᱟᱲᱮᱭᱟᱜᱼᱟ᱾ ᱪᱮᱫᱟᱜ ᱥᱮ ᱧᱮᱞ ᱮᱫᱟ ᱵᱚᱱ ᱱᱤᱛᱚᱜ ᱡᱮ ᱡᱟᱦᱟᱸ ᱰᱚᱠᱴᱚᱨᱟᱜ ᱠᱷᱚᱨᱪᱟ ᱱᱤᱛᱚᱜ ᱟᱹᱰᱤ ᱡᱟᱹᱥᱛᱤ ᱵᱟᱹᱲᱛᱤ ᱟᱠᱟᱱᱟ᱾ ᱰᱚᱠᱴᱚᱨ ᱟᱹᱰᱤ ᱡᱟᱹᱥᱛᱤ ᱠᱚ ᱪᱟᱨᱡᱽ ᱮᱜᱼᱟ, ᱡᱟᱦᱟᱱᱟᱜ ᱨᱟᱱ ᱨᱮᱜᱮ ᱟᱹᱰᱤ ᱡᱟᱹᱥᱛᱤ ᱠᱚ ᱪᱟᱨᱡᱽ ᱮᱜᱼᱟ᱾ ᱛᱚ ᱰᱚᱠᱴᱚᱨ ᱫᱚ ᱱᱤᱛᱚᱜ ᱱᱚᱝᱠᱟ ᱵᱮᱱᱟᱣ ᱠᱟᱱᱟ ᱡᱮ ᱟᱢ ᱰᱚᱠᱴᱚᱨ ᱵᱤᱨᱩᱫᱽ ᱨᱮ ᱵᱟᱢ ᱢᱮᱱ ᱫᱟᱲᱮᱭᱟᱜᱼᱟ, ᱛᱤᱱᱟᱹᱜ ᱯᱚᱭᱥᱟᱭ ᱦᱟᱛᱟᱣᱮᱫ ᱛᱟᱢᱟ ᱥᱮ ᱪᱮᱫ, ᱚᱱᱟ ᱠᱚ ᱵᱟᱢ ᱢᱮᱱ ᱫᱟᱲᱮᱭᱟᱜᱼᱟ᱾ ᱛᱤᱱᱟᱹᱜ ᱚᱞᱟᱜ ᱢᱮᱭᱟ ᱵᱟᱥ ᱦᱩᱭᱱᱟ᱾ ᱪᱮᱫᱟᱜ ᱥᱮ ᱟᱢ ᱫᱚ ᱟᱹᱰᱤ ᱫᱩᱠ ᱠᱟᱛᱮᱢ ᱦᱮᱡ ᱟᱠᱟᱱᱟ ᱩᱱᱤ ᱴᱷᱮᱱ, ᱟᱨ ᱩᱱᱤ ᱴᱷᱮᱱ ᱦᱮᱡ ᱟᱠᱟᱱ ᱠᱷᱟᱡ ᱫᱚ ᱡᱟᱦᱟᱸ ᱛᱤᱱᱟᱹᱜ ᱢᱮᱛᱟᱜ ᱢᱮᱭᱟ ᱩᱱᱟᱹᱜ ᱜᱮ ᱮᱢ ᱦᱩᱭᱩᱜ ᱛᱟᱢᱟ, ᱡᱟᱦᱟᱸ ᱛᱤᱱᱟᱹᱜ ᱜᱮ᱾ ᱟᱨ ᱱᱚᱰᱮ ᱡᱮᱢᱚᱱ ᱦᱚᱞᱟ ᱠᱷᱚᱱᱟᱜ ᱫᱚᱦᱚ ᱦᱩᱭ ᱟᱠᱟᱱᱟ ᱩᱱᱤ, ᱵᱮᱰ ᱪᱟᱨᱡᱽ ᱠᱚ ᱢᱮᱱᱟᱜᱼᱟ, ᱛᱚ ᱟᱹᱰᱤ ᱠᱤᱪᱷᱩ ᱢᱮᱱᱟᱜᱼᱟ, ᱛᱚ ᱱᱚᱰᱮ ᱠᱷᱚᱨᱪᱟ ᱫᱟᱲᱮᱜ ᱜᱮᱭᱟ᱾ ᱛᱚ ᱱᱚᱜᱼᱚ ᱱᱚᱝᱠᱟ ᱱᱚᱣᱟ ᱠᱚ ᱤᱭᱟᱹ ᱠᱟᱛᱮ, ᱱᱚᱣᱟ ᱠᱚ ᱧᱮᱞ ᱠᱟᱛᱮ, ᱱᱚᱰᱮ ᱧᱮᱞ ᱠᱟᱛᱮ ᱡᱮ ᱱᱚᱣᱟ ᱡᱤᱱᱤᱥᱤᱧ ᱵᱩᱡᱷᱟᱹᱣ ᱠᱮᱜᱼᱟ ᱤᱧ, ᱱᱚᱰᱮ ᱦᱮᱡ ᱠᱟᱛᱮ ᱟᱹᱰᱤ ᱜᱟᱱᱤᱧ ᱦᱩᱫᱤᱥ ᱠᱮᱜᱼᱟ᱾ ᱪᱮᱫᱟᱜ ᱥᱮ ᱢᱚᱱᱮ ᱴᱷᱤᱠ ᱵᱟᱝ ᱛᱟᱦᱮᱸ ᱠᱟᱱᱟ, ᱟᱨ ᱚᱱᱟ ᱠᱚᱜᱮᱧ ᱦᱩᱫᱤᱥᱮᱫ ᱛᱟᱦᱮᱱᱟ ᱡᱮ ᱱᱚᱜᱼᱚ ᱱᱚᱝᱠᱟ ᱡᱩᱫᱤ ᱡᱟᱦᱟᱸ ᱛᱤᱱᱟᱹᱜ ᱜᱮᱢ ᱤᱱᱠᱟᱢ ᱨᱮᱦᱚᱸ ᱛᱷᱚᱲᱟ ᱡᱟ ᱩᱰᱤᱡ ᱮᱢ ᱤᱱᱠᱟᱢᱟ, ᱢᱮᱱᱠᱷᱟᱱ ᱡᱩᱫᱤ ᱟᱢ ᱡᱩᱫᱤ ᱱᱚᱝᱠᱟ ᱯᱨᱚᱵᱞᱮᱢ ᱦᱩᱭᱟᱫ ᱢᱮᱭᱟ, ᱡᱟᱦᱟᱸᱭᱟᱜ ᱨᱳᱜᱽ ᱦᱩᱭᱱᱟ, ᱟᱡᱟᱨ ᱦᱩᱭᱱᱟ, ᱥᱮ ᱟᱨᱦᱚᱸ ᱚᱱᱠᱟᱱᱟᱜ ᱟᱨᱦᱚᱸ ᱟᱹᱰᱤ ᱨᱚᱠᱚᱢ ᱚᱱᱠᱟ ᱮᱴᱠᱮᱴᱚᱬᱮ ᱦᱩᱭᱱᱟ, ᱛᱚ ᱟᱹᱰᱤᱜᱟᱱ ᱴᱟᱠᱟ ᱠᱷᱚᱨᱚᱪᱚᱜ ᱛᱟᱦᱮᱱᱟ, ᱟᱨ ᱡᱟᱦᱟᱸᱢ ᱠᱩᱠᱢᱩ ᱠᱟᱜᱼᱟ ᱞᱟᱦᱟ ᱠᱷᱚᱱᱟᱜ, ᱡᱟᱦᱟᱸᱢ ᱢᱚᱱᱮ ᱠᱟᱜᱼᱟ, ᱚᱱᱟ ᱵᱟᱝ ᱦᱩᱭᱩᱜᱼᱟ᱾ ᱛᱚ ᱤᱧ ᱱᱚᱜᱼᱚ ᱱᱚᱣᱟ ᱢᱤᱫᱴᱮᱱ ᱤᱧ ᱦᱩᱫᱤᱥ ᱠᱮᱜᱼᱟ ᱡᱮ ᱥᱚᱨᱠᱟᱨ ᱡᱮᱢᱚᱱᱮ ᱢᱮᱱ ᱛᱟᱦᱮᱱᱟ ᱡᱮ, ᱥᱮ ᱮᱴᱟᱜ ᱦᱚᱲ ᱦᱚᱸᱠᱚ ᱢᱮᱱ ᱛᱟᱦᱮᱱᱟ ᱡᱮ ᱟᱹᱫᱤᱵᱟᱹᱥᱤ ᱵᱟᱲᱷ ᱱᱟᱦᱤᱸ ᱯᱟ ᱨᱟᱦᱟ ᱦᱟᱭ, ᱟᱹᱫᱤᱵᱟᱹᱥᱤ ᱵᱤᱠᱟᱥ ᱱᱟᱦᱤᱸ ᱠᱟᱨ ᱨᱟᱦᱟ ᱦᱟᱭ, ᱥᱮ ᱟᱨᱦᱚᱸ ᱵᱚᱞᱮ ᱞᱟᱛᱟᱨ ᱜᱟᱛᱟᱠ ᱨᱮᱱ ᱢᱟᱹᱱᱢᱤ ᱠᱚ ᱵᱟᱠᱚ ᱪᱮᱛᱟᱱ ᱫᱟᱲᱮᱭᱟᱜ ᱠᱟᱱᱟ, ᱵᱟᱠᱚ ᱰᱮᱵᱷᱞᱚᱯ ᱫᱟᱲᱮᱭᱟᱜ ᱠᱟᱱᱟ, ᱟᱠᱚᱣᱟᱜ ᱡᱤᱭᱚᱱ ᱥᱛᱚᱨ ᱡᱟᱦᱟᱸ ᱥᱴᱮᱱᱰᱟᱨᱰ ᱠᱟᱱ ᱛᱟᱠᱚᱣᱟ, ᱞᱤᱵᱷᱤᱝ ᱥᱴᱮᱱᱰᱟᱨᱰ, ᱚᱱᱟ ᱵᱟᱠᱚ ᱪᱮᱛᱟᱱ ᱫᱟᱲᱮᱭᱟᱜ ᱠᱟᱱᱟ᱾ ᱱᱩᱠᱩ ᱤᱱᱟᱹᱜ ᱨᱮᱜᱮ ᱢᱮᱱᱟᱜ ᱠᱚᱣᱟ, ᱥᱮᱫᱟᱭ ᱡᱟᱦᱟᱸ ᱨᱮᱠᱚ ᱛᱟᱦᱮᱸ ᱠᱟᱱᱟ ᱤᱱᱟᱹᱜ ᱜᱮ ᱢᱮᱱᱟᱜ ᱠᱚᱣᱟ, ᱟᱨ ᱜᱮᱠᱚ ᱞᱟᱛᱟᱨ ᱤᱫᱤᱜ ᱠᱟᱱᱟ᱾ ᱛᱚ ᱤᱧ ᱦᱩᱫᱤᱥ ᱠᱮᱜᱼᱟ ᱡᱮ ᱥᱚᱨᱠᱟᱨ ᱡᱩᱫᱤ ᱛᱷᱚᱲᱟ ᱜᱟᱱᱮ ᱩᱯᱟᱹᱭ ᱞᱮᱠᱷᱟᱡ, ᱱᱟᱥᱮᱱᱟᱜ ᱠᱟᱹᱡ ᱮ ᱩᱯᱟᱹᱭ ᱞᱮᱠᱷᱟᱡ, ᱯᱟᱞᱮ ᱱᱩᱠᱩ ᱞᱟᱛᱟᱨ ᱜᱟᱛᱟᱠ ᱨᱮᱱ ᱢᱟᱹᱱᱢᱤ ᱪᱮᱛᱟᱱ ᱫᱷᱟᱹᱵᱤᱡ ᱠᱚ ᱥᱮᱱ ᱫᱟᱲᱮᱭᱟᱜᱼᱟ ᱟᱨ ᱟᱠᱚ ᱞᱟᱹᱜᱤᱫ ᱵᱚᱦᱩᱛ ᱠᱤᱪᱷᱩ ᱠᱚ ᱠᱟᱹᱢᱤ ᱫᱟᱲᱮᱭᱟᱜᱼᱟ᱾ ᱪᱮᱫᱟᱜ ᱥᱮ ᱥᱚᱨᱠᱟᱨᱟᱜ ᱥᱮ ᱮᱴᱟᱜ ᱦᱚᱲᱟᱜ ᱦᱚᱸ ᱱᱚᱣᱟ ᱪᱤᱱᱛᱟᱹ ᱵᱷᱟᱵᱽᱱᱟ ᱢᱮᱱᱟᱜᱼᱟ ᱡᱮ ᱥᱟᱱᱟᱢ ᱦᱚᱲ ᱜᱮ ᱱᱤᱯᱷᱩᱴ ᱦᱚᱲᱢᱚ ᱛᱟᱦᱮᱱ ᱞᱟᱹᱠᱛᱤ ᱠᱟᱱᱟ, ᱱᱚᱣᱟ ᱠᱚ ᱢᱮᱱᱟ᱾ ᱚᱱᱟ ᱥᱟᱶᱛᱮ ᱟᱯᱱᱟᱨ ᱨᱮᱱ ᱜᱤᱫᱽᱨᱟᱹ ᱵᱮᱥ ᱥᱠᱩᱞ ᱨᱮ ᱯᱟᱲᱦᱟᱣ ᱦᱚᱪᱚ ᱠᱚ ᱞᱟᱹᱠᱛᱤ ᱠᱟᱱᱟ᱾ ᱛᱚᱵᱮ ᱜᱮᱛᱚ ᱟᱵᱚᱣᱟᱜ ᱥᱚᱢᱟᱡᱽ ᱢᱤᱫᱴᱮᱱ ᱮᱰᱩᱠᱮᱴᱮᱰ ᱥᱚᱢᱟᱡᱽ ᱵᱮᱱᱟᱜᱼᱟ, ᱢᱟᱱᱮ ᱟᱹᱠᱤᱞᱟᱱ ᱥᱚᱢᱟᱡᱽ ᱵᱮᱱᱟᱜᱼᱟ᱾ ᱟᱹᱠᱤᱞᱟᱱ ᱥᱚᱢᱟᱡᱽ ᱵᱮᱱᱟᱣ ᱞᱮᱱᱠᱷᱟᱱ ᱟᱡ ᱛᱮᱜᱮ ᱥᱩᱫᱷᱟᱹᱨᱚᱜᱼᱟ᱾ ᱟᱨ ᱡᱮᱢᱚᱱ ᱚᱱᱟ ᱦᱚᱸ ᱦᱩᱭᱱᱟ, ᱡᱮᱢᱚᱱ ᱚᱲᱟᱜ ᱫᱩᱣᱟᱹᱨ ᱚᱱᱟ ᱦᱚᱸ ᱵᱟᱵᱚᱱ ᱵᱮᱱᱟᱣ ᱫᱟᱲᱮᱭᱟᱜ ᱠᱟᱱᱟ, ᱡᱟᱦᱟᱸ ᱦᱟᱥᱟ ᱚᱲᱟᱜ ᱢᱮᱱᱟᱜᱼᱟ ᱤᱱᱟᱹᱜᱮ ᱢᱮᱱᱟᱜᱼᱟ, ᱚᱱᱟ ᱵᱚᱫᱚᱞ ᱦᱚᱸ ᱵᱟᱝ ᱦᱩᱭᱩᱜ ᱠᱟᱱᱟ᱾ ᱛᱚ ᱚᱱᱟ ᱠᱷᱟᱹᱛᱤᱨ ᱛᱮ ᱥᱚᱨᱠᱟᱨ ᱦᱚᱸ ᱱᱤᱛᱚᱜ ᱪᱮᱫ ᱮ ᱪᱤᱠᱟᱹᱭᱮᱫᱼᱟ? ᱤᱱᱫᱤᱨᱟ ᱟᱵᱟᱥ ᱮ ᱮᱢᱚᱜ ᱠᱟᱱᱟ, ᱥᱮ ᱱᱤᱛᱚᱜ ᱫᱚ ᱯᱨᱚᱫᱷᱟᱱ ᱢᱚᱱᱛᱨᱤ ᱟᱵᱟᱥ ᱮ ᱮᱢᱚᱜ ᱠᱟᱱᱟ᱾ ᱚᱲᱟᱜ ᱵᱟᱠᱚ ᱵᱮᱱᱟᱣ ᱫᱟᱲᱮᱭᱟᱜ ᱠᱟᱱᱟ ᱦᱚᱲ, ᱚᱱᱟᱛᱮᱭ ᱢᱮᱱᱫᱟ ᱟᱵᱟᱥ ᱤᱧ ᱮᱢᱟ ᱠᱚᱣᱟ, ᱟᱵᱟᱥ ᱤᱧ ᱮᱢᱟ ᱠᱚ ᱠᱷᱟᱡ ᱠᱚ ᱚᱲᱟᱜ ᱜᱮᱠᱚ ᱟᱨ ᱠᱚ ᱛᱟᱦᱮᱱᱟ᱾ ᱢᱮᱱᱠᱷᱟᱱ ᱤᱧᱟᱹᱜ ᱢᱮᱱ, ᱛᱤᱦᱤᱧ ᱡᱟᱦᱟᱸᱧ ᱦᱩᱫᱤᱥ ᱠᱮᱜᱼᱟ, ᱚᱱᱟᱛᱮ ᱤᱧ ᱵᱩᱡᱷᱟᱹᱣ ᱠᱮᱜᱼᱟ ᱡᱮ ᱵᱟᱝ ᱫᱚ ᱟᱵᱟᱥ ᱮᱢ ᱨᱮᱱᱟᱜ ᱫᱚᱨᱠᱟᱨ ᱢᱮᱱᱟᱜᱼᱟ, ᱵᱟᱝ ᱫᱚ ᱡᱚᱢ ᱞᱟᱹᱜᱤᱫ ᱪᱟᱣᱞᱮ ᱮᱢ ᱨᱮᱱᱟᱜ ᱫᱚᱨᱠᱟᱨ ᱢᱮᱱᱟᱜᱼᱟ᱾ ᱚᱱᱟ ᱵᱟᱭ ᱮᱢᱚᱜ ᱨᱮᱦᱚᱸ ᱦᱚᱲ ᱟᱡ ᱟᱡ ᱛᱮᱜᱮ ᱠᱚ ᱰᱮᱵᱷᱞᱚᱯᱟ, ᱟᱡ ᱟᱡ ᱛᱮᱜᱮ ᱞᱤᱵᱷᱤᱝ ᱥᱴᱮᱱᱰᱟᱨᱰ, ᱡᱟᱦᱟᱸ ᱡᱤᱵᱚᱱ ᱥᱛᱚᱨ, ᱚᱱᱟ ᱠᱚ ᱪᱮᱛᱟᱱ ᱫᱟᱲᱮᱭᱟᱜᱼᱟ᱾ ᱚᱱᱟ ᱫᱚ ᱱᱚᱣᱟ ᱠᱟᱱᱟ ᱡᱮ ᱥᱚᱨᱠᱟᱨᱤ ᱡᱟᱦᱟᱸ ᱦᱚᱥᱯᱤᱴᱟᱞ ᱠᱟᱱᱟ, ᱥᱚᱨᱠᱟᱨᱤ ᱦᱚᱥᱯᱤᱴᱟᱞ ᱡᱮᱢᱚᱱ ᱩᱱᱤ ᱥᱩᱫᱷᱟᱹᱨ, ᱥᱚᱨᱠᱟᱨᱤ ᱦᱚᱥᱯᱤᱴᱟᱞ ᱡᱩᱫᱤ ᱥᱩᱫᱷᱟᱹᱨ ᱞᱮᱠᱟ ᱟᱨ ᱥᱟᱱᱟᱢ ᱞᱮᱠᱟᱱ ᱨᱳᱜᱽ ᱨᱮᱱᱟᱜ ᱡᱩᱫᱤ ᱨᱟᱱ ᱡᱩᱫᱤ ᱥᱚᱨᱠᱟᱨᱤ ᱦᱚᱥᱯᱤᱴᱟᱞ ᱨᱮ ᱦᱩᱭ ᱞᱮᱱᱠᱷᱟᱱ, ᱪᱟᱦᱮ ᱠᱤᱰᱱᱤ ᱴᱨᱟᱱᱥᱯᱞᱟᱱᱴ ᱦᱩᱭᱩᱜ, ᱪᱟᱦᱮ ᱡᱟᱦᱟᱱᱟᱜ ᱜᱮ, ᱪᱟᱦᱮ ᱢᱚᱴᱟᱢᱩᱴᱤ ᱪᱷᱳᱴᱟ ᱢᱳᱴᱟ ᱡᱟᱦᱟᱸ ᱨᱩᱣᱟᱹ ᱦᱩᱭᱩᱜ, ᱡᱚᱱᱰᱤᱥ ᱦᱩᱭᱩᱜ, ᱢᱮᱞᱮᱨᱤᱭᱟ ᱦᱩᱭᱩᱜ, ᱴᱟᱭᱯᱷᱚᱭᱮᱰ ᱦᱩᱭᱩᱜ, ᱥᱮ ᱡᱟᱦᱟᱱᱟᱜ ᱜᱮ, ᱥᱮ ᱴᱤᱵᱤ ᱦᱩᱭᱩᱜ, ᱥᱟᱱᱟᱢᱟᱜ ᱨᱮᱱᱟᱜ ᱡᱩᱫᱤ ᱨᱟᱱ ᱡᱩᱫᱤ ᱦᱩᱭ ᱞᱮᱱᱠᱷᱟᱱ ᱥᱚᱨᱠᱟᱨ ᱥᱮᱱ ᱠᱷᱚᱱ ᱟᱹᱰᱤ ᱵᱮᱥ ᱛᱮ, ᱢᱟᱱᱮ ᱡᱮᱢᱚᱱ ᱥᱚᱨᱠᱟᱨᱤ ᱦᱚᱥᱯᱤᱴᱟᱞ ᱡᱮᱢᱚᱱ ᱡᱟᱦᱟᱸᱭ ᱦᱚᱲᱮ ᱤᱫᱤ ᱠᱮᱭᱟ, ᱚᱸᱰᱮ ᱤᱫᱤ ᱥᱟᱶᱛᱮ ᱡᱮᱢᱚᱱ ᱩᱱᱤ ᱫᱚᱭ ᱱᱤᱥᱪᱤᱱᱛ ᱠᱚᱜ, ᱮᱠᱫᱚᱢ ᱡᱮᱢᱚᱱ ᱵᱮᱯᱷᱤᱠᱤᱨ ᱠᱚᱜ ᱡᱮ ᱱᱚᱰᱮᱧ ᱟᱹᱜᱩ ᱠᱮᱫᱮᱭᱟ ᱛᱚ ᱤᱧᱨᱮᱱ ᱨᱩᱜᱤ ᱵᱟᱧᱪᱟᱜ ᱜᱮᱭᱟ, ᱤᱧᱨᱮᱱ ᱨᱩᱜᱤ ᱢᱚᱡᱽ ᱛᱮᱠᱚ ᱧᱮᱞᱮ ᱜᱮᱭᱟ, ᱡᱟᱦᱟᱸ ᱛᱤᱱᱟᱹᱜ ᱜᱮ ᱠᱷᱚᱨᱪᱟᱜᱼᱟ ᱥᱚᱨᱠᱟᱨ ᱜᱮ ᱮᱢᱟᱭ ᱥᱟᱱᱟᱢᱟᱜ᱾ ᱱᱚᱣᱟ ᱡᱩᱫᱤ ᱥᱚᱨᱠᱟᱨ ᱡᱩᱫᱤ ᱩᱯᱟᱹᱭ ᱫᱟᱲᱮᱭᱟᱜ ᱠᱮᱭᱟᱭ, ᱛᱚ ᱪᱮᱫ ᱪᱤᱠᱟᱹ ᱠᱚᱜᱼᱟ ᱱᱚᱣᱟ ᱨᱮ? ᱡᱮ ᱟᱡ ᱡᱟᱦᱟᱸ ᱞᱟᱦᱟ ᱠᱷᱚᱱᱮ ᱠᱟᱢᱟᱣ ᱟᱠᱟᱫ ᱛᱟᱦᱮᱱᱟ, ᱟᱡ ᱡᱟᱦᱟᱸ ᱞᱟᱦᱟ ᱠᱷᱚᱱᱮ ᱟᱨᱡᱟᱣ ᱟᱠᱟᱫ ᱛᱟᱦᱮᱱᱟ, ᱚᱱᱟ ᱛᱟᱦᱮᱸ ᱠᱚᱜ ᱛᱟᱭᱟ᱾ ᱛᱚ ᱚᱱᱟ ᱛᱟᱦᱮᱸ ᱠᱚᱜ ᱛᱟᱭ ᱠᱷᱟᱱ ᱪᱮᱫ ᱪᱤᱠᱟᱹ ᱠᱚᱜᱼᱟ? ᱚᱱᱟ ᱛᱟᱦᱮᱸ ᱠᱚᱜ ᱛᱟᱭ ᱠᱷᱟᱱ, ᱚᱱᱟ ᱛᱟᱦᱮᱸ ᱜᱮ ᱛᱟᱦᱮᱸ ᱠᱚᱜ ᱛᱟᱭᱟ, ᱛᱚ ᱟᱨᱦᱚᱸ ᱛᱟᱭᱚᱢ ᱛᱮ ᱟᱨᱡᱟᱣ ᱠᱮᱭᱟᱭ, ᱠᱟᱢᱟᱣ ᱠᱮᱭᱟᱭ᱾ ᱛᱚ ᱠᱟᱢᱟᱣ ᱠᱟᱛᱮ ᱚᱱᱟ ᱯᱚᱭᱥᱟ ᱛᱮ ᱩᱱᱤ ᱚᱲᱟᱜ ᱫᱟᱲᱮ ᱠᱮᱭᱟ, ᱥᱮ ᱡᱟᱦᱟᱱᱟᱜ ᱩᱱᱤ ᱢᱚᱱᱮ ᱟᱠᱟᱫ ᱛᱟᱦᱮᱸᱫ ᱚᱱᱟᱭ ᱫᱟᱲᱮ ᱠᱮᱭᱟ, ᱚᱱᱛᱮ ᱠᱷᱚᱱ ᱯᱚᱭᱥᱟ ᱵᱟᱪᱚᱛ ᱠᱚᱜ ᱛᱟᱭᱟ᱾ ᱛᱚ ᱱᱚᱣᱟ ᱦᱚᱸ ᱵᱚᱱ ᱢᱮᱱ ᱫᱟᱲᱮᱭᱟᱜᱼᱟ ᱡᱮ ᱚᱱᱟ ᱯᱚᱭᱥᱟ ᱯᱟᱞᱮ ᱩᱱᱤ ᱢᱚᱱᱮ ᱟᱠᱟᱫ ᱛᱟᱦᱮᱸᱫ ᱤᱧ ᱨᱮᱱ ᱜᱤᱫᱽᱨᱟᱹ ᱪᱮᱛᱟᱱ ᱠᱷᱚᱱ ᱪᱮᱛᱟᱱ ᱥᱠᱩᱞ ᱨᱮᱧ ᱯᱟᱲᱦᱟᱣ ᱦᱚᱪᱚᱭᱮᱭᱟ, ᱥᱮ ᱟᱨᱦᱚᱸ ᱠᱳᱪᱤᱝ ᱦᱚᱪᱚᱭᱮᱭᱟᱹᱧ ᱠᱚᱢᱯᱤᱴᱤᱥᱚᱱ ᱞᱟᱹᱜᱤᱫ, ᱡᱩᱫᱤ ᱢᱮᱴᱨᱤᱠ ᱤᱱᱴᱟᱨ ᱯᱟᱥ ᱟᱠᱟᱫ ᱠᱷᱟᱱ᱾ ᱛᱚ ᱚᱱᱟ ᱦᱚᱸ ᱩᱱᱤ ᱯᱚᱭᱥᱟ, ᱚᱱᱟ ᱯᱚᱭᱥᱟ ᱡᱟᱦᱟᱸ ᱵᱤᱢᱟᱨᱤ ᱠᱷᱚᱱ ᱡᱟᱦᱟᱸ ᱵᱟᱧᱪᱟᱣ ᱠᱚᱜ ᱛᱟᱭᱟ, ᱵᱤᱢᱟᱨᱤ ᱤᱞᱟᱡᱽ ᱠᱷᱚᱱ, ᱨᱳᱜᱽ ᱟᱡᱟᱨ, ᱨᱟᱱ ᱠᱷᱚᱱ ᱵᱟᱧᱪᱟᱣ ᱠᱚᱜ ᱛᱟᱭᱟ, ᱚᱱᱟ ᱨᱮ ᱞᱟᱜᱟᱣ ᱫᱟᱲᱮ ᱠᱮᱭᱟ᱾ ᱛᱚ ᱟᱡ ᱨᱮᱱ ᱜᱤᱫᱽᱨᱟᱹ ᱥᱮᱬᱟ ᱠᱷᱚᱱ ᱥᱮᱬᱟ ᱯᱚᱫᱽ ᱨᱮ ᱥᱮᱱ ᱫᱟᱲᱮ ᱠᱮᱭᱟ᱾ ᱟᱨ ᱫᱚᱥᱟᱨ ᱠᱟᱛᱷᱟ ᱱᱚᱣᱟ ᱠᱟᱱᱟ ᱡᱮ ᱥᱠᱩᱞ ᱡᱩᱫᱤ ᱱᱟᱯᱟᱭ ᱞᱮᱠᱷᱟᱡ, ᱥᱚᱨᱠᱟᱨ ᱡᱩᱫᱤ ᱥᱠᱩᱞᱮ ᱱᱟᱯᱟᱭ ᱞᱮᱠᱷᱟᱡ, ᱥᱠᱩᱞ ᱡᱩᱫᱤ ᱯᱩᱨᱟᱹ ᱢᱚᱡᱽ ᱠᱮᱭᱟ ᱮᱠᱫᱚᱢ, ᱥᱚᱨᱠᱟᱨᱤ ᱥᱠᱩᱞ ᱡᱩᱫᱤ ᱯᱨᱟᱭᱵᱷᱮᱴ ᱞᱮᱠᱟᱭ ᱵᱮᱱᱟᱣ ᱞᱮᱠᱷᱟᱡ, ᱯᱨᱟᱭᱵᱷᱮᱴ ᱨᱮ ᱡᱮᱢᱚᱱ ᱯᱟᱲᱦᱟᱣ ᱦᱩᱭᱩᱜ ᱠᱟᱱᱟ, ᱡᱮ ᱯᱨᱟᱭᱵᱷᱮᱴ ᱨᱮ ᱟᱢᱨᱮᱱ ᱜᱤᱫᱽᱨᱟᱹᱢ ᱤᱫᱤ ᱞᱮᱠᱷᱟᱡ ᱫᱚ ᱟᱢ ᱫᱚᱢ ᱱᱤᱥᱪᱤᱱᱛ ᱮᱱᱟ, ᱢᱟᱱᱮ ᱮᱠᱫᱚᱢ ᱵᱮᱯᱷᱤᱠᱤᱨ ᱮᱱᱟᱢ ᱡᱮ ᱩᱱᱤ ᱜᱤᱫᱽᱨᱟᱹ ᱫᱚ ᱵᱷᱟᱹᱜᱤ ᱱᱚᱞᱮᱡᱽ ᱮ ᱧᱟᱢ ᱜᱮᱭᱟ ᱟᱨ ᱵᱷᱟᱹᱜᱤ ᱱᱚᱞᱮᱡᱽ ᱧᱟᱢ ᱠᱟᱛᱮ ᱢᱟᱱᱮ ᱩᱱᱤ ᱯᱟᱥ ᱜᱮᱭᱟᱭ ᱥᱮ ᱞᱟᱦᱟ ᱥᱮᱫ ᱪᱟᱞᱟᱜ ᱜᱮᱭᱟ ᱯᱨᱟᱭᱵᱷᱮᱴ ᱥᱠᱩᱞ ᱨᱮᱢ ᱤᱫᱤ ᱞᱟᱭ ᱠᱷᱟᱡ᱾ ᱟᱨ ᱥᱚᱨᱠᱟᱨᱤ ᱥᱠᱩᱞ ᱨᱮᱫᱚ ᱪᱮᱫ ᱚᱸᱰᱮ ᱯᱟᱲᱦᱟᱣ ᱜᱮ ᱵᱟᱝ ᱦᱩᱭᱩᱜᱼᱟ, ᱛᱚ ᱪᱮᱫ ᱜᱮ ᱱᱚᱞᱮᱡᱽ ᱵᱟᱭ ᱧᱟᱢ ᱛᱟᱢᱟ, ᱩᱱᱤ ᱫᱚ ᱵᱚᱠᱟ ᱜᱮ ᱛᱟᱦᱮᱱᱟ᱾ ᱛᱚ ᱡᱩᱫᱤ ᱥᱚᱨᱠᱟᱨᱤ ᱥᱠᱩᱞ ᱦᱚᱸ ᱩᱱᱟᱹᱜ ᱢᱚᱡᱽ ᱠᱚ ᱵᱮᱱᱟᱣ ᱞᱮᱠᱷᱟᱡ ᱟᱨ ᱛᱤᱱᱟᱹᱜ ᱴᱤᱪᱟᱨ ᱠᱟᱱᱟ ᱠᱚ ᱩᱱᱠᱩ ᱵᱷᱟᱹᱜᱤ ᱛᱮᱠᱚ ᱯᱟᱲᱦᱟᱣ ᱞᱮᱠᱚ ᱠᱷᱟᱡ, ᱡᱩᱫᱤ ᱜᱤᱫᱽᱨᱟᱹᱭ ᱪᱟᱞᱟᱣᱮᱱ ᱥᱮ ᱥᱚᱨᱠᱟᱨᱤ ᱥᱠᱩᱞ ᱨᱮᱢ ᱵᱷᱚᱨᱛᱤ ᱠᱮᱫᱮ ᱥᱮ ᱟᱢ ᱫᱚ ᱡᱮᱢᱚᱱ ᱵᱮᱯᱷᱤᱠᱤᱨ ᱠᱚᱜ ᱟᱢ, ᱢᱮᱱ ᱠᱮᱭᱟᱢ ᱵᱟᱝ, ᱩᱱᱤ ᱜᱤᱫᱽᱨᱟᱹ ᱫᱚᱧ ᱵᱷᱚᱨᱛᱤ ᱠᱮᱫᱮᱭᱟ ᱥᱠᱩᱞ ᱨᱮ, ᱛᱚ ᱠᱷᱩᱵ ᱢᱚᱡᱽ ᱮ ᱯᱟᱲᱦᱟᱜᱼᱟ, ᱠᱷᱩᱵ ᱢᱚᱡᱽ ᱠᱚ ᱯᱟᱲᱦᱟᱣᱮᱭᱟ ᱟᱨ ᱢᱤᱫᱴᱮᱱ ᱢᱟᱹᱱᱢᱤ ᱠᱚ ᱛᱮᱭᱟᱨᱮᱭᱟ, ᱵᱷᱟᱹᱜᱤ ᱢᱟᱹᱱᱢᱤ ᱚᱸᱰᱮ ᱠᱚ ᱛᱮᱭᱟᱨᱮᱭᱟ᱾ ᱱᱚᱣᱟ ᱡᱩᱫᱤ ᱢᱚᱱᱮᱨᱮ ᱦᱩᱭ ᱞᱮᱱᱠᱷᱟᱱ ᱟᱨ ᱥᱟᱹᱨᱤ ᱥᱟᱹᱨᱤ ᱜᱮ ᱱᱚᱣᱟ ᱡᱩᱫᱤ ᱦᱩᱭ ᱩᱛᱟᱹᱨ ᱞᱮᱱᱠᱷᱟᱱ, ᱛᱚᱵᱮ ᱥᱟᱱᱟᱢ ᱦᱚᱲ ᱯᱩᱭᱥᱟᱹ ᱠᱚ ᱫᱚᱦᱚ ᱠᱮᱭᱟ ᱠᱚ, ᱟᱯᱱᱟᱨ ᱟᱯᱱᱟᱨ ᱯᱩᱭᱥᱟᱹ ᱠᱚ ᱫᱚᱦᱚ ᱠᱮᱭᱟ ᱠᱚ, ᱟᱨ ᱟᱯᱱᱟᱨ ᱟᱯᱱᱟᱨ ᱯᱩᱭᱥᱟᱹ ᱫᱚᱦᱚ ᱠᱟᱛᱮ ᱚᱱᱟ ᱯᱩᱭᱥᱟᱹ ᱛᱮ ᱚᱲᱟᱜ ᱫᱩᱣᱟᱹᱨᱮ ᱵᱮᱱᱟᱣ ᱫᱟᱲᱮ ᱠᱮᱭᱟ᱾ ᱦᱟᱱᱛᱮ ᱠᱷᱚᱡ ᱢᱟ ᱵᱚᱪᱚᱛ ᱠᱟᱱ ᱛᱟᱭ ᱛᱟᱦᱮᱸᱫ ᱜᱮ ᱨᱟᱱ ᱥᱮᱫ ᱠᱷᱚᱡ, ᱟᱨ ᱱᱚᱛᱮ ᱠᱷᱚᱡ ᱦᱚᱸ ᱵᱚᱪᱚᱛ ᱠᱚᱜ ᱛᱟᱭᱟ, ᱱᱚᱛᱮ ᱠᱷᱚᱡ ᱦᱚᱸ ᱵᱟᱧᱪᱟᱣ ᱠᱚᱜ ᱛᱟᱭᱟ᱾ ᱛᱚ ᱩᱱᱤ ᱱᱤᱛ ᱡᱮᱢᱚᱱ ᱟᱣᱟᱥ ᱮ ᱮᱢᱚᱜ ᱠᱟᱱᱟ, ᱯᱨᱚᱫᱷᱟᱱ ᱢᱚᱱᱛᱨᱤ ᱟᱣᱟᱥ ᱛᱤᱱᱟᱹᱜ ᱨᱮᱱᱟᱜ ᱮ ᱮᱢᱚᱜ ᱠᱟᱱᱟ? 1.5 ᱞᱟᱠᱷ, 2 ᱞᱟᱠᱷ ᱨᱮᱱᱟᱜ ᱮᱢᱚᱜ ᱠᱟᱱᱟ, ᱥᱮ ᱡᱟᱦᱟᱸ ᱛᱤᱱᱟᱹᱜ ᱨᱮᱱᱟᱜ ᱜᱮ ᱮᱢᱚᱜ ᱠᱟᱱᱟ᱾ ᱟᱫᱚ 2 ᱞᱟᱠᱷ ᱫᱚ ᱪᱮᱫ, ᱡᱩᱫᱤ ᱦᱚᱥᱯᱤᱴᱟᱞ ᱨᱮ ᱵᱟᱝ ᱪᱟᱞᱟᱣ ᱦᱩᱭ ᱠᱚᱜ ᱛᱟᱭᱟ, ᱦᱚᱥᱯᱤᱴᱟᱞ ᱛᱟᱭᱚᱢ ᱨᱮ ᱩᱱᱤ ᱦᱚᱲ ᱡᱩᱫᱤ ᱵᱟᱝ ᱠᱷᱚᱨᱪᱟ ᱦᱩᱭᱩᱜ ᱛᱟᱭᱟ, ᱵᱟᱝ ᱠᱷᱚᱨᱪᱟ ᱦᱩᱭ ᱠᱚᱜ ᱛᱟᱭᱟ ᱦᱟᱡᱟᱨ ᱦᱟᱡᱟᱨ ᱴᱟᱠᱟ, ᱟᱨ ᱥᱠᱩᱞ ᱛᱟᱭᱚᱢ ᱨᱮ ᱡᱩᱫᱤ ᱵᱟᱝ ᱠᱷᱚᱨᱪᱟ ᱦᱩᱭ ᱠᱚᱜ ᱛᱟᱭᱟ ᱦᱟᱡᱟᱨ ᱦᱟᱡᱟᱨ ᱴᱟᱠᱟ, ᱛᱚᱵᱮ ᱚᱱᱟ ᱯᱚᱭᱥᱟ ᱢᱟ ᱩᱱᱤ ᱢᱟ ᱵᱟᱧᱪᱟᱣ ᱠᱚᱜ ᱛᱟᱭᱟ᱾ ᱚᱱᱟ ᱯᱚᱭᱥᱟ ᱛᱮ ᱪᱮᱫ, ᱱᱚᱣᱟ ᱟᱣᱟᱥ ᱫᱚ ᱪᱮᱫ, ᱟᱣᱟᱥ ᱠᱷᱚᱱᱟᱜ ᱛᱤᱱᱟᱹᱜ ᱟᱣᱟᱥ ᱩᱱᱤ ᱵᱮᱱᱟᱣ ᱫᱟᱲᱮ ᱠᱮᱭᱟ? 10 ᱛᱟᱞᱟ, 20 ᱛᱟᱞᱟ ᱩᱱᱤ ᱵᱤᱞᱰᱤᱝ ᱫᱟᱲᱮ ᱠᱮᱭᱟᱭ, ᱚᱲᱟᱜ ᱫᱟᱲᱮ ᱠᱮᱭᱟᱭ᱾ ᱛᱚ ᱟᱨ ᱚᱱᱟ ᱥᱟᱶᱛᱮ ᱡᱟᱦᱟᱱᱟᱜ ᱜᱮ ᱢᱚᱱᱮ ᱠᱮᱭᱟ ᱩᱱᱤ, ᱩᱱᱤ ᱫᱟᱲᱮ ᱠᱮᱭᱟᱭ᱾ ᱛᱚ ᱱᱚᱜᱼᱚ ᱱᱤᱭᱟᱹ ᱠᱟᱛᱷᱟ ᱠᱟᱱᱟ, ᱥᱮ ᱵᱤᱡᱽᱱᱮᱥ ᱨᱮᱵᱚᱱ ᱢᱮᱱᱫᱟ ᱵᱟᱵᱚᱱ ᱞᱟᱦᱟᱜ ᱠᱟᱱᱟ, ᱛᱚ ᱵᱤᱡᱽᱱᱮᱥ ᱨᱮᱦᱚᱸ ᱩᱱᱤ ᱞᱟᱦᱟ ᱫᱟᱲᱮ ᱠᱮᱭᱟᱭ, ᱥᱮ ᱡᱟᱦᱟᱱᱟᱜ ᱡᱤᱱᱤᱥ ᱨᱮᱜᱮ ᱩᱱᱤ ᱞᱟᱦᱟ ᱠᱷᱚᱡ, ᱢᱟᱱᱮ ᱪᱮᱛᱟᱱ ᱠᱷᱚᱡ ᱪᱮᱛᱟᱱ ᱫᱷᱟᱹᱵᱤᱡ ᱮ ᱥᱮᱴᱮᱨ ᱫᱟᱲᱮᱭᱟᱜ ᱠᱮᱭᱟ᱾ ᱛᱚ ᱱᱚᱜᱼᱚ ᱱᱤᱭᱟᱹ ᱜᱮ ᱤᱧ ᱱᱚᱰᱮ ᱦᱮᱡ ᱠᱟᱛᱮ ᱤᱧ ᱦᱩᱫᱤᱥ ᱧᱟᱢ ᱠᱮᱜᱼᱟ᱾ ᱢᱟᱲᱟᱝ ᱠᱷᱚᱡ ᱦᱚᱸᱧ ᱦᱩᱫᱤᱥᱮᱫ ᱛᱟᱦᱮᱱ ᱜᱮᱭᱟ, ᱢᱮᱱᱠᱷᱟᱱ ᱱᱤᱛ ᱫᱚ ᱡᱟᱹᱥᱛᱤ ᱜᱮ ᱤᱧ ᱦᱩᱫᱤᱥ ᱵᱚᱞᱚ ᱟᱹᱫᱤᱧᱟ᱾ ᱪᱮᱫᱟᱜ ᱥᱮ ᱱᱤᱛᱚᱜ ᱟᱞᱮ ᱚᱲᱟᱜ ᱨᱮᱱᱟᱜ ᱯᱩᱭᱥᱟᱹ ᱠᱷᱚᱨᱚᱪ ᱮᱱᱟ, ᱟᱨ ᱦᱤᱥᱟᱹᱵ ᱵᱟᱲᱟ ᱠᱮᱜ ᱟᱹᱧ, ᱢᱟᱲᱟᱝ ᱦᱚᱸ ᱚᱱᱠᱟ ᱜᱮ ᱠᱷᱚᱨᱚᱪ ᱟᱠᱟᱱ ᱜᱮᱭᱟ᱾ ᱞᱟᱦᱟ ᱤᱧ ᱫᱟᱫᱟ ᱞᱮ ᱚᱯᱟᱨᱮᱥᱚᱱ ᱞᱮᱫᱮᱭᱟ, ᱤᱧ ᱢᱟᱨᱟᱝ ᱫᱟ, ᱚᱱᱟ ᱛᱟᱭᱚᱢ ᱛᱟᱞᱟ ᱦᱤᱞᱤ ᱚᱯᱟᱨᱮᱥᱚᱱ ᱦᱩᱭᱱᱟ, ᱚᱱᱟ ᱛᱟᱭᱚᱢ ᱢᱟᱨᱟᱝ ᱦᱤᱞᱤ ᱚᱯᱟᱨᱮᱥᱚᱱ ᱦᱩᱭ ᱠᱟᱱᱟ, ᱚᱱᱟ ᱛᱟᱭᱚᱢ ᱵᱟᱵᱟ ᱦᱟᱹᱥᱩ ᱞᱮᱱᱟᱭ, ᱩᱱ ᱨᱮᱦᱚᱸ ᱟᱹᱰᱤ ᱡᱟᱹᱥᱛᱤ ᱯᱩᱭᱥᱟᱹ ᱠᱷᱚᱨᱚᱪ ᱟᱠᱟᱱᱟ᱾ ᱚᱱᱠᱟᱜᱮ ᱟᱹᱰᱤ ᱡᱟᱹᱥᱛᱤ ᱯᱩᱭᱥᱟᱹ ᱠᱷᱚᱨᱚᱪ ᱮᱱᱟ᱾ ᱟᱨ ᱱᱚᱝᱠᱟ ᱩᱱᱠᱩ ᱡᱟᱦᱟᱸ ᱟᱹᱛᱩ ᱠᱚᱨᱮᱱ ᱰᱚᱠᱴᱚᱨ ᱴᱷᱮᱡ, ᱩᱱᱠᱩ ᱴᱷᱮᱡ ᱢᱟ ᱟᱨᱦᱚᱸ ᱛᱤᱱᱟᱹᱜ ᱪᱚ ᱠᱷᱚᱨᱚᱪ ᱟᱠᱟᱱ᱾ ᱛᱚ ᱱᱚᱜᱼᱚ ᱱᱚᱝᱠᱟ ᱜᱮ ᱟᱹᱰᱤ ᱡᱟᱹᱥᱛᱤ ᱠᱷᱚᱨᱚᱪᱚᱜ ᱠᱟᱱ ᱛᱟᱠᱚᱣᱟ, ᱢᱟᱱᱮ ᱮᱠᱮᱱ ᱟᱞᱮ ᱢᱚᱛᱚ ᱫᱚ ᱵᱟᱝ, ᱥᱟᱱᱟᱢ ᱦᱚᱲᱟᱜ ᱜᱮ, ᱜᱚᱴᱟ ᱟᱹᱫᱤᱵᱟᱹᱥᱤ ᱯᱚᱨᱤᱵᱟᱨ ᱜᱮ ᱥᱮ ᱜᱚᱴᱟ ᱫᱤᱠᱩ ᱯᱚᱨᱤᱵᱟᱨ ᱜᱚᱴᱟ ᱜᱮ, ᱢᱟᱱᱮ ᱟᱹᱰᱤ ᱡᱟᱹᱥᱛᱤ ᱠᱷᱚᱨᱚᱪᱚᱜ ᱠᱟᱱ ᱛᱟᱠᱚᱣᱟ᱾ ᱛᱚ ᱱᱚᱣᱟ ᱦᱚᱥᱯᱤᱴᱟᱞ ᱟᱨ ᱥᱠᱩᱞ ᱨᱮ ᱟᱹᱰᱤ ᱡᱟᱹᱥᱛᱤ ᱠᱷᱚᱨᱚᱪᱚᱜ ᱠᱟᱱ ᱛᱟᱠᱚᱣᱟ᱾ ᱵᱷᱟᱹᱜᱤ ᱥᱠᱩᱞ ᱨᱮ ᱡᱩᱫᱤ ᱟᱢ ᱯᱟᱲᱦᱟᱣ ᱦᱚᱪᱚᱭᱮᱭᱟ, ᱵᱷᱟᱹᱜᱤ ᱛᱮ ᱡᱩᱫᱤ ᱟᱢ ᱮᱰᱩᱠᱮᱥᱮᱴᱮᱰ ᱜᱤᱫᱽᱨᱟᱹᱢ ᱵᱮᱱᱟᱣᱮ ᱛᱟᱢᱟ, ᱛᱚ ᱚᱱᱠᱟᱱ ᱥᱠᱩᱞ ᱨᱮᱱᱟᱜ ᱪᱟᱨᱡᱽ ᱟᱹᱰᱤ ᱡᱟᱹᱥᱛᱤ ᱛᱟᱦᱮᱱᱟ, ᱟᱹᱰᱤ ᱡᱟᱹᱥᱛᱤ ᱪᱟᱨᱡᱽ ᱛᱟᱦᱮᱱᱟ᱾ ᱛᱚ ᱩᱱᱟᱹᱜ ᱡᱟᱹᱥᱛᱤ ᱪᱟᱨᱡᱽ ᱟᱢ ᱵᱟᱢ ᱮᱢ ᱫᱟᱲᱮᱭᱟᱜᱼᱟ᱾ ᱛᱚ ᱵᱟᱢ ᱮᱢ ᱫᱟᱲᱮᱭᱟᱜ ᱠᱷᱟᱡ ᱠᱟᱹᱴᱤᱡ ᱥᱠᱩᱞ ᱨᱮ, ᱥᱚᱨᱠᱟᱨᱤ ᱥᱠᱩᱞ ᱨᱮᱢ ᱯᱟᱲᱦᱟᱣ ᱦᱚᱪᱚᱭᱮᱭᱟ, ᱥᱚᱨᱠᱟᱨᱤ ᱥᱠᱩᱞ ᱨᱮ ᱡᱩᱫᱤᱢ ᱯᱟᱲᱦᱟᱣ ᱦᱚᱪᱚᱭᱮ ᱠᱷᱟᱡ ᱢᱟ ᱩᱱᱤ ᱜᱤᱫᱽᱨᱟᱹ ᱥᱤᱪᱪᱷᱤᱛ ᱜᱮ ᱵᱟᱭ ᱦᱩᱭᱩᱜ ᱛᱟᱢᱟ᱾ ᱛᱚ ᱢᱚᱡᱽᱵᱩᱨᱟᱱ ᱟᱢ ᱪᱤᱠᱟ ᱦᱩᱭᱩᱜ ᱛᱟᱢᱟ? ᱟᱢ ᱡᱟᱦᱟᱸ ᱜᱮᱢ ᱠᱟᱢᱟᱣᱟ ᱚᱱᱟ ᱥᱠᱩᱞ ᱨᱮ ᱮᱢ ᱦᱩᱭᱩᱜ ᱠᱟᱱ ᱛᱟᱢᱟ, ᱥᱠᱩᱞ ᱨᱮ ᱮᱢ ᱦᱩᱭᱩᱜ ᱠᱟᱱ ᱛᱟᱢᱟ ᱠᱷᱟᱡ ᱪᱤᱠᱟ ᱠᱟᱛᱮᱢ ᱚᱲᱟᱜᱟ? ᱟᱨ ᱥᱮ ᱪᱤᱠᱟ ᱠᱟᱛᱮ ᱡᱟᱦᱟᱱᱟᱜ ᱮᱢ ᱦᱩᱫᱤᱥ ᱫᱟ, ᱵᱤᱡᱽᱱᱮᱥ ᱮᱢ ᱪᱤᱠᱟᱹᱭᱟ, ᱚᱱᱟᱢ ᱠᱚᱨᱟᱣ ᱫᱟᱲᱮᱭᱟᱜᱼᱟ? ᱪᱮᱫᱟᱜ ᱥᱮ ᱡᱟᱦᱟᱸ ᱛᱤᱱᱟᱹᱜ ᱮᱢ ᱠᱟᱢᱟᱣ ᱮᱫᱟ ᱚᱱᱟ ᱯᱚᱭᱥᱟ ᱢᱟ ᱚᱱᱛᱮ ᱜᱮ ᱠᱷᱚᱨᱪᱟᱜ ᱠᱟᱱ ᱛᱟᱢ᱾ ᱟᱨ ᱡᱟᱦᱟᱸ ᱛᱤᱥ ᱢᱟ ᱱᱚᱝᱠᱟ ᱦᱚᱸ ᱦᱩᱭᱩᱜ ᱛᱟᱦᱮᱱᱟ ᱡᱮ ᱟᱢ ᱥᱠᱩᱞ ᱨᱮᱢ ᱮᱢ ᱮᱫᱟ, ᱢᱮᱱᱠᱷᱟᱱ ᱱᱚᱛᱮ ᱟᱢ ᱱᱤᱱᱟᱹᱜ ᱨᱳᱜᱽ ᱟᱡᱟᱨ ᱦᱩᱭᱱᱟ, ᱛᱚ ᱚᱱᱟ ᱨᱳᱜᱽ ᱟᱡᱟᱨ ᱟᱢ ᱯᱨᱟᱭᱵᱷᱮᱴ ᱦᱚᱥᱯᱤᱴᱟᱞ ᱨᱮᱢ ᱪᱟᱞᱟᱣᱱᱟ, ᱚᱸᱰᱮᱢ ᱨᱟᱱᱚᱜ ᱠᱟᱱᱟ, ᱛᱚ ᱥᱠᱩᱞᱟᱜ ᱯᱟᱲᱦᱟᱣ, ᱜᱤᱫᱽᱨᱟᱹᱣᱟᱜ ᱯᱟᱲᱦᱟᱣ ᱦᱚᱸ ᱵᱟᱹᱜᱤ ᱦᱚᱪᱚ ᱦᱩᱭᱩᱜ ᱛᱟᱢᱟ᱾ ᱪᱮᱫᱟᱜ ᱵᱟᱹᱜᱤ ᱦᱚᱪᱚ ᱦᱩᱭᱩᱜ ᱛᱟᱢᱟ? ᱪᱮᱫᱟᱜ ᱥᱮ ᱦᱟᱱᱛᱮ ᱯᱚᱭᱥᱟ ᱵᱟᱝ ᱠᱩᱞᱟᱹᱜ ᱛᱟᱢᱟ᱾ ᱛᱚ ᱱᱚᱜᱼᱚ ᱱᱚᱝᱠᱟ ᱠᱟᱛᱮ ᱟᱵᱚ ᱱᱚᱣᱟ ᱦᱚᱥᱯᱤᱴᱟᱞ ᱟᱨ ᱯᱨᱟᱭᱵᱷᱮᱴ ᱦᱚᱥᱯᱤᱴᱟᱞ ᱟᱨ ᱯᱨᱟᱭᱵᱷᱮᱴ ᱥᱠᱩᱞ ᱛᱟᱭᱚᱢ ᱨᱮᱵᱚᱱ ᱫᱟᱹᱲ ᱮᱫᱟ᱾ ᱫᱟᱹᱲ ᱦᱚᱪᱚᱭᱮᱫ ᱵᱚᱱᱟ ᱥᱚᱨᱠᱟᱨ, ᱚᱱᱟ ᱜᱮᱵᱚᱱ ᱢᱮᱱᱟ᱾ ᱚᱱᱟ ᱠᱷᱟᱹᱛᱤᱨ ᱛᱮ ᱟᱵᱚ ᱰᱮᱵᱷᱞᱚᱯᱢᱮᱱᱴ ᱵᱟᱵᱚ ᱫᱟᱲᱮᱭᱟᱜ ᱠᱟᱱᱟ, ᱞᱟᱦᱟ ᱥᱮᱫ ᱵᱟᱵᱚᱱ ᱪᱟᱞᱟᱣ ᱫᱟᱲᱮᱭᱟᱜ ᱠᱟᱱᱟ᱾ ᱛᱚ ᱤᱧ ᱫᱚ ᱱᱚᱣᱟ ᱜᱤᱧ ᱢᱮᱱᱟ ᱥᱚᱨᱠᱟᱨ ᱴᱷᱮᱱ, ᱪᱟᱦᱮ ᱦᱮᱢᱚᱱᱛ ᱥᱚᱨᱮᱱ ᱥᱚᱨᱠᱟᱨ, ᱪᱟᱦᱮ ᱢᱳᱫᱤ ᱥᱚᱨᱠᱟᱨ, ᱪᱟᱦᱮ ᱱᱚᱰᱮ ᱥᱴᱮᱴ ᱜᱚᱨᱢᱮᱱᱴ, ᱪᱟᱦᱮ ᱥᱮᱱᱴᱨᱟᱞ ᱜᱚᱨᱢᱮᱱᱴ, ᱥᱟᱱᱟᱢ ᱠᱚᱴᱷᱮᱱ ᱜᱮ ᱤᱧ ᱢᱮᱱᱟᱹᱧ ᱡᱮ ᱱᱚᱜᱼᱚ ᱱᱤᱭᱟᱹ ᱠᱟᱹᱢᱤ ᱢᱟ, ᱡᱮᱢᱚᱱ ᱫᱤᱞᱞᱤ ᱨᱮᱱ ᱵᱚᱱ ᱵᱟᱲᱟᱭᱟ, ᱫᱤᱞᱞᱤ ᱨᱮ ᱠᱮᱡᱨᱤᱣᱟᱞ ᱥᱚᱨᱠᱟᱨ ᱱᱚᱝᱠᱟ ᱠᱟᱫᱟᱭ ᱡᱮ ᱚᱸᱰᱮ ᱦᱚᱥᱯᱤᱴᱟᱞ ᱟᱨ ᱡᱟᱦᱟᱸ ᱥᱠᱩᱞ ᱠᱟᱱᱟ ᱚᱱᱟ ᱟᱹᱰᱤ ᱱᱟᱯᱟᱭ ᱵᱮᱱᱟᱣ ᱠᱟᱫᱟ᱾ ᱱᱤᱛᱚᱜ ᱦᱚᱥᱯᱤᱴᱟᱞ, ᱥᱚᱨᱠᱟᱨᱤ ᱦᱚᱥᱯᱤᱴᱟᱞ ᱜᱮᱠᱚ ᱤᱫᱤᱭᱮᱫ ᱠᱚᱣᱟ ᱦᱚᱲ, ᱯᱨᱟᱭᱵᱷᱮᱴ ᱦᱚᱥᱯᱤᱴᱟᱞ ᱵᱟᱠᱚ ᱤᱫᱤᱭᱮᱫ ᱠᱚᱣᱟ᱾ ᱚᱱᱠᱟᱜᱮ ᱥᱚᱨᱠᱟᱨᱤ ᱥᱠᱩᱞ ᱜᱮᱠᱚ ᱯᱟᱲᱦᱟᱣ ᱦᱚᱪᱚᱭᱮᱫ ᱠᱚᱣᱟ, ᱯᱨᱟᱭᱵᱷᱮᱴ ᱥᱠᱩᱞ ᱨᱮ ᱵᱟᱠᱚ ᱯᱟᱲᱦᱟᱣ ᱦᱚᱪᱚᱭᱮᱫ ᱠᱚᱣᱟ᱾ ᱛᱚ ᱚᱸᱰᱮᱱ ᱠᱚ ᱦᱚᱲᱟᱜ ᱫᱚ ᱛᱤᱱᱟᱹᱜ ᱯᱚᱭᱥᱟ ᱵᱚᱪᱚᱛᱚᱜ ᱠᱟᱱᱟ, ᱟᱨ ᱚᱱᱟ ᱯᱚᱭᱥᱟ ᱵᱚᱪᱚᱛᱚᱜ ᱠᱟᱱ ᱠᱷᱟᱡ ᱚᱴᱳᱢᱮᱴᱤᱠᱞᱤ ᱩᱱᱠᱩ ᱦᱚᱲ ᱠᱚ ᱥᱮᱬᱟ ᱥᱮᱫ ᱠᱚ ᱪᱟᱞᱟᱜ ᱜᱮᱭᱟ, ᱵᱤᱡᱽᱱᱮᱥ ᱞᱟᱹᱴᱩ ᱞᱟᱹᱴᱩ ᱠᱚ ᱵᱤᱡᱽᱱᱮᱥ ᱜᱮᱭᱟ ᱠᱚ, ᱥᱮ ᱡᱟᱦᱟᱱᱟᱜ ᱜᱮ ᱪᱮᱠᱟ ᱠᱚ ᱢᱮᱱᱟ, ᱚᱱᱟ ᱠᱚ ᱪᱮᱠᱟ ᱫᱟᱲᱮᱭᱟᱜ ᱜᱮᱭᱟ, ᱩᱱᱠᱩᱣᱟᱜ ᱯᱚᱭᱥᱟ ᱵᱚᱪᱚᱛᱚᱜ ᱛᱟᱠᱚᱣᱟ, ᱚᱲᱟᱜ ᱫᱩᱣᱟᱹᱨ ᱦᱚᱸ ᱵᱮᱥ ᱛᱮᱠᱚ ᱫᱟᱲᱮᱭᱟᱜ ᱜᱮᱭᱟ᱾ ᱛᱚ ᱚᱱᱟ ᱤᱭᱟᱹᱛᱮ ᱱᱤᱛᱚᱜ ᱱᱚᱣᱟ ᱫᱚᱨᱠᱟᱨᱟᱭ ᱠᱟᱱᱟ ᱥᱟᱱᱟᱢ ᱜᱚᱨᱢᱮᱱᱴ ᱜᱮ, ᱥᱟᱱᱟᱢ ᱥᱚᱨᱠᱟᱨ ᱜᱮ ᱱᱚᱣᱟ ᱫᱚᱨᱠᱟᱨ ᱠᱚ ᱠᱟᱱᱟ᱾ ᱱᱚᱣᱟ ᱡᱩᱫᱤ ᱠᱚ ᱠᱟᱹᱢᱤ ᱫᱟᱲᱮᱭᱟᱜ ᱛᱟᱵᱚᱱᱟ, ᱛᱚ ᱟᱵᱚᱣᱟᱜ ᱰᱮᱵᱷᱞᱚᱯᱢᱮᱱᱴ ᱦᱩᱭᱩᱜᱼᱟ ᱵᱷᱟᱹᱜᱤᱛᱮ, ᱟᱨ ᱵᱟᱝᱠᱷᱟᱱ ᱫᱚ ᱵᱟᱝ ᱦᱩᱭᱩᱜᱼᱟ᱾ ᱤᱱᱠᱟ ᱜᱮᱵᱚᱱ ᱛᱟᱦᱮᱱᱟ ᱟᱨ ᱟᱨᱦᱚᱸ ᱵᱚᱱ ᱨᱮᱸᱜᱮᱡ ᱤᱫᱤᱜᱼᱟ᱾ ᱢᱟ, ᱱᱤᱛᱟᱜ ᱵᱷᱤᱰᱤᱭᱳ ᱫᱚ ᱤᱱᱠᱟ ᱜᱮ᱾ ᱚᱠᱟ ᱞᱮᱠᱟ ᱯᱮ ᱵᱩᱡᱷᱟᱹᱣ ᱠᱮᱫ ᱛᱟᱵᱚᱱᱟ ᱱᱚᱣᱟ ᱵᱷᱤᱰᱤᱭᱳ? ᱢᱚᱱᱮ ᱦᱚᱸ ᱴᱷᱤᱠ ᱵᱟᱹᱱᱩᱜᱼᱟ, ᱚᱱᱟᱛᱮ ᱡᱟᱦᱟᱸ ᱞᱮᱠᱟ ᱜᱮ ᱱᱚᱣᱟ ᱵᱷᱤᱰᱤᱭᱳ ᱨᱮᱧ ᱨᱚᱲ ᱠᱮᱫ ᱛᱟᱵᱚᱱᱟ᱾ ᱢᱟ ᱥᱟᱱᱟᱢ ᱠᱚᱜᱮ ᱡᱚᱦᱟᱨ᱾